ᱠᱚ, ᱤᱧ ᱜᱮ ᱯᱨᱮᱢ ᱵᱮᱥᱨᱟ᱾ ᱟᱨ ᱛᱮᱦᱮᱧ ᱢᱤᱫᱴᱮᱡ ᱦᱩᱰᱤᱧ ᱠᱞᱤᱯ ᱵᱷᱤᱰᱤᱭᱳ ᱧᱮᱞ ᱦᱚᱪᱚᱭᱮᱫ ᱵᱚᱱ ᱛᱟᱵᱚᱱᱟᱹᱧ᱾ ᱩᱲᱤᱥᱥᱟ ᱢᱚᱭᱩᱨᱵᱷᱚᱸᱡᱽ ᱰᱤᱥᱴᱨᱤᱠᱴ ᱨᱮᱱ ᱢᱤᱫᱴᱮᱡ ᱱᱟᱯᱟᱭ ᱠᱩᱲᱤ ᱜᱤᱫᱽᱨᱟᱹ, ᱦᱩᱰᱤᱧ ᱠᱩᱲᱤ ᱜᱤᱫᱽᱨᱟᱹ ᱪᱮᱫ ᱠᱚ ᱯᱟᱴᱱᱟᱢᱤᱴᱤᱝ ᱨᱮᱠᱚ ᱠᱩᱞᱤ ᱠᱟᱫᱮᱭᱟ ᱟᱨ ᱪᱮᱫ ᱠᱚᱭ ᱞᱟᱹᱭ ᱫᱟᱲᱮ ᱠᱟᱣᱫᱟ ᱟᱨ ᱪᱮᱫ ᱠᱚ ᱩᱱᱤ ᱠᱩᱲᱤ ᱜᱤᱫᱽᱨᱟᱹᱭ ᱞᱟᱹᱭ ᱫᱟᱲᱮᱭᱟᱜᱼᱟ ᱦᱟᱨᱟ ᱞᱮᱱᱠᱷᱟᱡ ᱢᱤᱫ ᱫᱤᱱ ᱦᱤᱞᱳᱜ, ᱚᱱᱟ ᱟᱵᱚ ᱵᱚᱱ ᱵᱟᱲᱟᱭ ᱫᱟᱲᱮᱭᱟᱜᱼᱟ ᱩᱱᱤᱭᱟᱜ ᱢᱤᱫᱴᱮᱡ ᱵᱷᱤᱰᱤᱭᱳ ᱠᱞᱤᱯ ᱧᱮᱞᱛᱮ᱾ ᱢᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱩᱱᱤ ᱠᱩᱲᱤ ᱜᱤᱫᱽᱨᱟᱹ ᱚᱠᱟ ᱠᱚ ᱨᱟᱡᱽᱡᱚ ᱨᱮᱭ ᱫᱟᱬᱟ ᱟᱠᱟᱫᱟᱭ, ᱚᱠᱟ ᱠᱚᱨᱮ ᱪᱟᱞᱟᱣ ᱞᱮᱱᱟ, ᱚᱠᱚᱭ ᱠᱚ ᱥᱚᱸᱜᱮ, ᱚᱱᱟ ᱠᱚᱭ ᱞᱟᱹᱭ ᱛᱟᱵᱚᱱᱟᱭ᱾ ᱟᱪᱪᱷᱟ ᱵᱤᱴᱤ, ᱟᱢᱟᱜ ᱧᱩᱛᱩᱢ ᱞᱟᱹᱭ ᱢᱮ᱾ ᱦᱮᱸ᱾ ᱟᱪᱪᱷᱟ, ᱱᱚᱰᱮ ᱫᱚ ᱩᱱᱟᱹᱜ ᱥᱟᱸᱜᱮ ᱠᱚ ᱡᱟᱨᱣᱟ ᱟᱫᱚ ᱢᱤᱫ ᱜᱷᱟᱹᱲᱤ ᱟᱵᱚ ᱴᱤᱢ ᱣᱟᱞᱟ ᱧᱟᱯᱟᱢ ᱱᱚᱰᱮ ᱩᱱᱟᱹᱜ ᱥᱚᱠᱛᱚ ᱠᱚ ᱡᱟᱨᱣᱟ ᱱᱟᱥᱮᱭᱟᱜ ᱱᱮᱦᱚᱨ ᱟᱵᱚᱱ ᱠᱟᱹᱱᱟᱹᱧ, ᱛᱷᱚᱲᱟ ᱢᱤᱫ ᱜᱷᱟᱹᱲᱤ ᱵᱚᱱ ᱥᱴᱚᱯ ᱦᱟᱛᱟᱲ ᱠᱚᱢᱟ᱾ ᱱᱚᱰᱮ ᱪᱮᱫ ᱦᱩᱭᱩᱜ ᱠᱟᱱᱟ? ᱩᱱᱟᱹᱜ ᱥᱚᱠᱛᱚ ᱠᱚ ᱡᱟᱨᱣᱟ ᱟᱠᱟᱱ ᱫᱚ᱾ ᱤᱭᱩᱴᱩᱵᱟᱨ ᱠᱚ ᱟᱨ ᱟᱹᱰᱤ ᱜᱟᱱ ᱱᱤᱭᱩᱡᱽ ᱠᱚ ᱪᱮᱫ ᱠᱚ ᱡᱟᱨᱣᱟ ᱠᱟᱱᱟ? ᱪᱮᱫ ᱨᱤᱯᱳᱨᱴ ᱠᱚ ᱦᱟᱛᱟᱣᱟ, ᱚᱱᱟ ᱞᱟᱹᱜᱤᱫ 10 ᱢᱤᱱᱤᱴ ᱥᱚᱢᱚᱭ ᱵᱚ ᱮᱢᱟ ᱠᱚᱣᱟ᱾ ᱱᱚᱰᱮ ᱢᱤᱴᱤᱝ ᱦᱩᱭᱩᱜ ᱠᱟᱱᱟ᱾ ᱟᱨ ᱮᱱᱮᱡ ᱴᱤᱢ ᱠᱚᱦᱚᱸ ᱚᱠᱚᱭᱟᱜ ᱟᱹᱭᱩᱨ ᱛᱮ ᱦᱩᱭᱩᱜ ᱠᱟᱱᱟ? ᱟᱨ ᱨᱩ ᱠᱚ ᱛᱷᱤᱨ ᱦᱟᱛᱟᱲ ᱛᱟᱵᱚᱱ ᱯᱮ, ᱡᱟᱛᱮ ᱱᱚᱰᱮ ᱜᱚᱢᱠᱮ ᱛᱟᱹᱠᱤᱱᱟᱜ ᱨᱚᱲ ᱢᱚᱡᱽ ᱛᱮ ᱨᱮᱠᱚᱨᱰᱚᱜ ᱢᱟ᱾ ᱟᱫᱚ ᱚᱱᱟ ᱞᱟᱹᱜᱤᱫ ᱚᱠᱟ ᱡᱟᱭᱜᱟ ᱠᱟᱱᱟ? ᱱᱮᱦᱚᱨ ᱟᱯᱮ ᱠᱟᱱᱟ᱾ ᱚᱠᱟ ᱡᱟᱭᱜᱟ ᱠᱟᱱᱟ? ᱯᱟᱴᱱᱟ᱾ ᱚ, ᱯᱟᱴᱱᱟ ᱫᱚ ᱚᱠᱟ ᱨᱮ ᱯᱟᱲᱟᱜ ᱠᱟᱱᱟ? ᱵᱤᱦᱟᱨ ᱵᱟᱝ ᱠᱟᱱᱟ? ᱵᱤᱦᱟᱨ ᱯᱟᱴᱱᱟ ᱵᱟᱝ? ᱚ ᱦᱟ᱾ ᱟᱫᱚ ᱟᱢ ᱞᱮᱠᱟᱱ ᱜᱤᱫᱽᱨᱟᱹ ᱠᱚ ᱦᱮᱡ ᱟᱠᱟᱱᱟ ᱱᱚᱝᱠᱟ ᱜᱮ ᱪᱮ ᱵᱟᱝ ᱜᱮ? ᱦᱮᱡ ᱟᱠᱟᱱᱟ ᱠᱚ᱾ ᱚ ᱦᱚᱸ᱾ ᱟᱫᱚ ᱪᱮᱫ ᱞᱮᱠᱟᱢ ᱵᱩᱡᱷᱟᱹᱣ ᱠᱟᱱᱟ ᱱᱚᱰᱮ ᱦᱮᱡ ᱠᱟᱛᱮ? ᱠᱩᱥᱤ᱾ ᱟᱹᱰᱤ ᱠᱩᱥᱤ᱾ ᱚ, ᱟᱫᱚ ᱟᱨ ᱪᱮᱫ ᱠᱚᱢ ᱵᱟᱲᱟᱭᱟ ᱢᱟᱥᱮ? ᱟᱨ ᱛᱤᱱᱟᱹᱜ ᱢᱤᱴᱤᱝ ᱠᱚᱢ ᱮᱴᱮᱱᱰ ᱟᱠᱟᱫᱼᱟ ᱱᱚᱣᱟ ᱠᱚᱨᱮ ᱠᱷᱚᱱ, ᱟᱨ ᱚᱠᱟ ᱚᱠᱟ ᱡᱟᱭᱜᱟ ᱠᱚᱢ ᱪᱟᱞᱟᱣ ᱟᱠᱟᱱᱟ? ᱠᱳᱞᱠᱟᱛᱟ, ᱨᱟᱸᱪᱤ, ᱟᱥᱟᱢ᱾ ᱦᱚᱸ᱾ ᱟᱨ ᱱᱚᱰᱮ ᱯᱟᱴᱱᱟ, ᱦᱮᱸ ᱥᱮ? ᱩᱱᱟᱹᱜ ᱰᱷᱮᱨ ᱫᱤᱥᱚᱢᱮᱢ ᱫᱟᱬᱟ ᱠᱮᱜᱼᱟ? ᱦᱳᱭ᱾ ᱚ ᱦᱚᱸ᱾ ᱟᱫᱚ ᱯᱷᱨᱤ ᱛᱮ ᱪᱮᱢ ᱫᱟᱬᱟᱱ ᱠᱟᱱᱟ ᱫᱚ ᱯᱩᱭᱥᱟᱹ ᱟᱛᱮ? ᱯᱷᱨᱤ ᱛᱮ᱾ ᱯᱷᱨᱤ ᱛᱮ? ᱯᱩᱭᱥᱟᱹ ᱟᱛᱮ ᱫᱚ᱾ ᱯᱩᱭᱥᱟᱹ ᱟᱛᱮ ᱫᱚ᱾ ᱯᱩᱭᱥᱟᱹ ᱫᱚᱢ ᱮᱢ ᱠᱮᱜᱼᱟ? ᱚᱠᱚᱭᱮᱢ ᱮᱢᱟᱫᱮᱭᱟ ᱯᱩᱭᱥᱟᱹ? ᱜᱟᱹᱰᱤ ᱫᱚ ᱵᱟᱠᱚ ᱮᱢᱟ᱾ ᱯᱷᱨᱤ ᱛᱮᱜᱮ, ᱦᱮᱸ ᱥᱮ? ᱚᱠᱚᱭ ᱥᱟᱞᱟᱜ ᱮᱢ ᱫᱟᱬᱟᱱ ᱠᱟᱱᱟ? ᱩᱱᱟᱹᱜ ᱠᱤᱪᱷᱩᱢ ᱫᱟᱬᱟᱱ ᱠᱟᱱ ᱫᱚ, ᱢᱚᱬᱮ ᱜᱚᱴᱟᱝ ᱨᱟᱡᱽ ᱮᱢ ᱫᱟᱬᱟᱱ ᱠᱮᱫ ᱫᱚ᱾ ᱤᱧ ᱥᱟᱞᱟᱜ ᱚᱠᱚᱭ ᱥᱟᱞᱟᱜ ᱪᱚᱝ? ᱤᱧ ᱟᱭᱳ ᱛᱟᱹᱠᱤᱱ ᱥᱟᱞᱟᱜ᱾ ᱚ ᱦᱚᱸ᱾ ᱟᱨ ᱩᱱᱠᱩ ᱥᱩᱢᱩᱝ ᱜᱮ ᱪᱮ ᱟᱨ ᱚᱠᱚᱭ ᱠᱚ ᱥᱟᱞᱟᱜ ᱛᱮᱠᱚ ᱦᱤᱡᱩᱜ ᱠᱟᱱᱟ? ᱟᱨ ᱩᱱᱠᱩ ᱯᱩᱨᱟᱹ ᱥᱟᱸᱜᱮ ᱦᱚᱲ? ᱚ, ᱟᱫᱚ ᱥᱟᱨᱱᱟ ᱫᱷᱚᱨᱚᱢ ᱯᱮ ᱡᱤᱛᱠᱟᱹᱨ ᱩᱛᱟᱹᱨ ᱜᱮᱭᱟ ᱛᱚᱵᱮ, ᱚᱱᱠᱟ ᱵᱩᱡᱷᱟᱹᱜ ᱠᱟᱱᱟ? ᱡᱤᱛᱠᱟᱹᱨ ᱞᱮᱠᱟ ᱵᱩᱡᱷᱟᱹᱜ ᱠᱟᱱᱟ ᱪᱮ ᱵᱟᱝᱟ? ᱵᱩᱡᱷᱟᱹᱜ ᱠᱟᱱᱟ᱾ ᱚ ᱦᱚᱸ, ᱟᱪᱪᱷᱟ, ᱴᱷᱤᱠ ᱜᱮᱭᱟ᱾ ᱟᱨ ᱚᱠᱟᱨᱮ ᱟᱨᱦᱚᱸ ᱱᱚᱝᱠᱟ ᱦᱩᱭᱩᱜ ᱠᱷᱟᱱᱮᱢ ᱪᱟᱞᱟᱜᱼᱟ ᱪᱮ ᱵᱟᱝ ᱜᱮ? ᱪᱮᱢ ᱵᱷᱟᱜᱟᱣ ᱮᱱᱟ? ᱪᱟᱞᱟᱜ ᱜᱤᱭᱟᱹᱧ᱾ ᱪᱟᱞᱟᱜ ᱜᱮᱭᱟᱢ? ᱡᱟᱦᱟᱸ ᱛᱤᱱ ᱵᱷᱳᱨ ᱥᱟᱨᱱᱟ ᱫᱷᱚᱨᱚᱢ ᱟᱹᱣᱨᱤᱢ ᱧᱟᱢᱟ, ᱩᱱ ᱵᱷᱳᱨ ᱫᱚᱢ ᱪᱟᱞᱟᱜ ᱜᱮᱭᱟ? ᱦᱳᱭ᱾ ᱚ ᱦᱚᱸ, ᱟᱪᱪᱷᱟ, ᱴᱷᱤᱠ ᱜᱮᱭᱟ᱾ ᱦᱳᱭ ᱛᱚᱵᱮ ᱢᱟ᱾ ᱟᱫᱚ ᱤᱭᱟᱹ ᱫᱚ ᱚᱠᱟ ᱟᱹᱛᱩ? ᱵᱟᱸᱫᱟ ᱰᱩᱝᱨᱤ᱾ ᱚᱱᱟ ᱫᱚ ᱚᱠᱟ ᱵᱞᱚᱠ ᱠᱚ ᱯᱟᱲᱟᱜᱼᱟ? ᱩᱰᱤᱥᱟ᱾ Block, block. Block ᱵᱚᱦᱚᱲᱫᱟ᱾ ᱚ ᱦᱚᱸ, ᱟᱨ ᱡᱤᱞᱟᱹ ᱫᱚ? ᱡᱤᱞᱟ ᱢᱚᱭᱩᱨᱵᱷᱚᱸᱡᱽ᱾ ᱚ ᱦᱚᱸ᱾ ᱢᱤᱫᱴᱮᱡ ᱦᱩᱰᱤᱧ ᱠᱩᱲᱤ ᱜᱤᱫᱽᱨᱟᱹ, 5 ᱵᱚᱪᱷᱚᱨ ᱨᱮᱱ ᱦᱩᱰᱤᱧ ᱠᱩᱲᱤ ᱜᱤᱫᱽᱨᱟᱹ ᱡᱩᱫᱤ ᱤᱱᱟᱹᱜ ᱜᱟᱱᱮ ᱞᱟᱹᱭ ᱫᱟᱲᱮᱭᱟᱜᱼᱟᱭ ᱥᱮ ᱤᱱᱟᱹᱜ ᱜᱟᱱᱮ ᱵᱩᱡᱷᱟᱹᱣ ᱫᱟᱲᱮᱭᱟᱜᱼᱟᱭ, ᱛᱚ ᱩᱱᱤ ᱠᱩᱲᱤ ᱜᱤᱫᱽᱨᱟᱹ ᱦᱟᱨᱟ ᱞᱮᱱᱠᱷᱟᱡ ᱛᱤᱱᱟᱹᱜ ᱜᱟᱱᱮ ᱞᱟᱹᱭ ᱫᱟᱲᱮᱭᱟᱜᱼᱟ, ᱛᱤᱱᱟᱹᱜ ᱜᱟᱱᱮ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮ ᱟᱵᱚ ᱠᱚ ᱛᱤᱨᱞᱟᱹ ᱦᱚᱯᱚᱱ ᱥᱮ ᱠᱩᱲᱤ ᱦᱚᱯᱚᱱ ᱡᱚᱛᱚ ᱜᱮ ᱱᱚᱝᱠᱟ ᱢᱤᱴᱤᱝ ᱠᱚᱨᱮ ᱪᱟᱞᱟᱜ ᱟᱞᱚᱵᱚᱱ ᱢᱟᱱᱟ ᱠᱚᱢᱟ ᱟᱨ ᱵᱚᱱ ᱥᱚᱢᱚᱭ ᱠᱟᱛᱮ ᱵᱚᱱ ᱤᱫᱤ ᱫᱟᱲᱮᱭᱟᱠᱚ ᱢᱟ᱾ ᱚᱱᱟᱜᱮ ᱤᱧ ᱥᱮᱫ ᱠᱷᱚᱱ ᱢᱤᱫᱴᱮᱱ ᱱᱮᱦᱚᱨᱤᱧ ᱫᱚᱦᱚᱭᱮᱫ ᱛᱟᱵᱚᱱᱟ᱾ ᱢᱟ ᱛᱚᱵᱮ ᱡᱚᱦᱟᱨ᱾